ᱜᱷᱮᱥᱟᱣ ᱫᱟ, ᱱᱚᱛᱮᱭ ᱞᱟᱸᱫᱟᱭᱮᱫᱟ, ᱱᱚᱛᱮᱭ ᱜᱷᱮᱥᱟᱣ ᱫᱟ, ᱱᱚᱛᱮᱭ ᱞᱟᱸᱫᱟᱭᱮᱫᱟ᱾ ᱱᱚᱣᱟ ᱫᱚ ᱦᱩᱭᱱᱟ ᱱᱟᱣᱟ ᱴᱚᱭᱞᱮᱴ, ᱟᱨ ᱱᱚᱣᱟᱴᱟᱜ ᱫᱚ ᱦᱩᱭᱱᱟ ᱢᱟᱨᱮ ᱧᱚᱜ ᱴᱚᱭᱞᱮᱴ, ᱱᱚᱣᱟ ᱫᱚ ᱦᱩᱭᱱᱟ ᱢᱟᱨᱮ ᱩᱛᱟᱹᱨᱟᱜ ᱴᱚᱭᱞᱮᱴ᱾ ᱥᱟᱱᱟᱢ ᱠᱚ ᱡᱚᱦᱟᱨ ᱜᱟᱛᱮ ᱠᱚ, ᱟᱨ ᱢᱤᱫᱴᱮᱡ ᱵᱞᱚᱜᱽᱥ ᱨᱤᱧ ᱥᱟᱹᱜᱩᱱ ᱫᱟᱨᱟᱢᱮᱫ ᱯᱮᱭᱟ, ᱟᱨ ᱢᱤᱫᱴᱮᱡ ᱱᱟᱣᱟ ᱵᱞᱚᱜᱽᱥ ᱨᱤᱧ ᱥᱟᱹᱜᱩᱱ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧ ᱫᱚ ᱠᱟᱱᱟ ᱵᱩᱫᱷᱵᱟᱨ, ᱟᱨ ᱛᱮᱦᱮᱧ ᱫᱚ ᱢᱟᱱᱮ ᱠᱚᱞᱮᱡᱽ ᱵᱟᱹᱧ ᱪᱟᱞᱟᱜ ᱠᱟᱱᱟ, ᱥᱠᱩᱞ ᱦᱚᱸ ᱵᱟᱹᱧ ᱪᱟᱞᱟᱜ ᱠᱟᱱᱟ᱾ ᱛᱮᱦᱮᱧ ᱫᱚ ᱚᱲᱟᱜ ᱨᱮ ᱢᱤᱱᱟᱹᱧᱟ, ᱛᱷᱚᱲᱟ ᱜᱟᱱ ᱠᱤᱪᱨᱤᱡ ᱥᱟᱯᱷᱟ ᱦᱩᱭᱩᱜᱼᱟ᱾ ᱛᱚᱵᱮ ᱛᱮᱦᱮᱧ ᱫᱚ ᱠᱤᱪᱨᱤᱡ ᱤᱧ ᱥᱟᱯᱷᱟᱭᱟ, ᱚᱱᱟ ᱞᱟᱦᱟᱨᱮ ᱤᱧ ᱫᱤᱫᱤ ᱛᱟᱠᱚ ᱴᱷᱮᱡ ᱪᱟᱞᱟᱜ ᱦᱩᱭᱩᱜᱼᱟ᱾ ᱤᱧ ᱫᱤᱫᱤ ᱛᱟᱠᱚ ᱴᱷᱮᱡ ᱫᱚ ᱪᱮᱫ ᱤᱫᱤ ᱦᱩᱭᱩᱜᱼᱟ, ᱤᱧ ᱫᱮᱠᱷᱟᱣ ᱟᱯᱮᱭᱟ᱾ ᱢᱟᱱᱮ ᱦᱚᱞᱟᱱᱚᱜ ᱢᱟᱦᱫᱮᱨ ᱦᱤᱞᱳᱜ ᱟᱹᱭᱩᱵ ᱤᱧ ᱟᱹᱜᱩ ᱞᱮᱫᱟ ᱦᱩᱲᱩ, ᱚᱱᱟ ᱦᱚᱞᱟᱱᱚᱜ ᱤᱧ ᱵᱟᱵᱟᱭ ᱦᱟᱹᱲᱩᱵ ᱦᱚᱪᱚ ᱠᱮᱫᱟ, ᱚᱱᱟ ᱦᱩᱲᱩ ᱜᱮ ᱤᱫᱤ ᱦᱩᱭᱱᱟ᱾ ᱦᱚᱞᱟᱱᱚᱜ ᱧᱤᱫᱟᱹ ᱫᱚ ᱤᱧ ᱫᱚᱧ ᱤᱫᱤ ᱞᱮᱫᱟ ᱞᱩᱵᱩᱜ, ᱛᱚᱵᱮᱧ ᱤᱫᱤᱭᱟ ᱛᱮᱦᱮᱧ ᱫᱚ ᱦᱩᱲᱩ᱾ ᱛᱚᱵᱮ ᱦᱩᱲᱩ ᱥᱟᱶᱛᱮ ᱟᱨᱦᱚᱸᱧ ᱤᱫᱤᱭᱟ ᱠᱷᱩᱫᱤ, ᱠᱷᱩᱫᱤ ᱥᱟᱶᱛᱮ ᱟᱨᱦᱚᱸᱧ ᱤᱫᱤᱭᱟ ᱦᱟᱺᱰᱤ, ᱦᱟᱺᱰᱤ ᱥᱟᱶᱛᱮ ᱟᱨᱦᱚᱸᱧ ᱤᱫᱤᱭᱟ ᱨᱟᱹᱱᱩ᱾ ᱛᱚᱵᱮ ᱜᱟᱛᱮ ᱠᱚ, ᱵᱷᱤᱰᱤᱭᱳ ᱯᱮ ᱞᱟᱭᱤᱠ ᱠᱟᱜ ᱠᱷᱟᱡ ᱞᱟᱭᱤᱠ ᱯᱮ, ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱮ ᱵᱮᱞ ᱟᱭᱠᱚᱱ ᱯᱮ ᱫᱟᱵᱟᱣ ᱛᱚᱨᱟᱭᱟ, ᱯᱷᱟᱴᱟᱯᱷᱟᱴᱤ ᱯᱮ ᱫᱟᱵᱟᱣ ᱜᱚᱫ ᱠᱟᱜᱼᱟ᱾ अबे साले। ᱛᱚ ᱜᱟᱭᱥ, ᱱᱤᱛᱚᱜ ᱫᱚ ᱚᱲᱟᱜ ᱠᱷᱚᱱ ᱩᱰᱩᱠ ᱱᱟ, ᱱᱤᱛᱚᱜ ᱫᱚᱧ ᱪᱟᱞᱟᱜ ᱠᱟᱱᱟ ᱢᱟᱨᱠᱮᱴ᱾ ᱢᱟᱨᱠᱮᱴ ᱨᱮ ᱪᱟᱞᱟᱣ ᱠᱟᱛᱮ ᱠᱷᱩᱫᱤ ᱠᱤᱨᱤᱧ ᱦᱩᱭᱧᱟ᱾ ᱛᱚ ᱠᱷᱩᱫᱤ ᱛᱤᱱᱟᱹᱜ, 2 ᱫᱤᱱ ᱵᱟᱹᱧ ᱤᱫᱤ ᱟᱠᱟᱫᱼᱟ, ᱛᱚᱵᱮ ᱢᱟᱱᱮ ᱛᱤᱦᱤᱧ ᱜᱟᱞᱚ 2 ᱫᱤᱱ ᱵᱟᱹᱧ ᱤᱫᱤ ᱟᱠᱟᱫᱼᱟ, ᱚᱱᱟᱛᱮ 10 ᱠᱮᱡᱤ ᱤᱫᱤ ᱦᱩᱭᱧᱟ᱾ ᱛᱚᱵᱮ ᱦᱤᱥᱟᱹᱵ ᱠᱟᱛᱮᱧ ᱤᱫᱤᱭᱟ᱾ ᱛᱚᱵᱮ ᱫᱮᱞᱟ ᱢᱟᱨᱠᱮᱴ ᱵᱚᱱ ᱪᱟᱞᱟᱜᱼᱟ ᱟᱨ ᱵᱚᱱ ᱠᱤᱨᱤᱧᱟ ᱟᱨ ᱩᱥᱟᱹᱨᱟ ᱵᱚᱱ ᱪᱟᱞᱟᱣ ᱜᱚᱫᱚᱜᱼᱟ᱾ ᱟᱨ ᱢᱟᱱᱮ ᱞᱮᱴ ᱞᱮᱠᱷᱟᱡ ᱛᱟᱢᱛᱮ ᱟᱨᱦᱚᱸ ᱢᱮᱱ ᱮᱜᱮᱨᱟ ᱭᱟ, ᱛᱚ ᱩᱥᱟᱹᱨᱟ ᱪᱟᱞᱟᱜ ᱦᱩᱭᱩᱜᱼᱟ᱾ ᱟᱨ ᱱᱩᱠᱩ ᱠᱟᱱᱟ ᱠᱚ ᱥᱠᱩᱞ ᱜᱤᱫᱽᱨᱟᱹ᱾ ᱚᱠᱟ ᱛᱮᱯᱮ ᱪᱟᱞᱟᱜ ᱠᱟᱱᱟ ᱭᱟ? ᱡᱟᱹᱞᱯᱟᱹᱭ ᱛᱤᱭᱟᱹᱜ, ᱢᱟᱱᱮ ᱥᱠᱩᱞ ᱚᱲᱟᱜ ᱦᱮᱡ ᱵᱟᱹᱜᱤ ᱛᱮ ᱡᱟᱹᱞᱯᱟᱹᱭ ᱠᱚ ᱡᱚᱢ ᱞᱮᱭᱟ᱾ मार साले का खोपड़ी तोड़, खोपड़ी तोड़ साले का। ᱛᱚ ᱜᱟᱭᱥ, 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 ᱟᱨ ᱱᱤᱛᱚᱜ ᱫᱚᱧ ᱠᱤᱨᱤᱧ ᱟᱹᱜᱩ ᱠᱮᱫᱟ, ᱯᱩᱨᱟᱹ ᱠᱷᱩᱫᱤᱧ ᱠᱤᱨᱤᱧ ᱟᱹᱜᱩ ᱠᱮᱫᱟ, ᱨᱟᱹᱱᱩᱧ ᱠᱤᱨᱤᱧ ᱟᱹᱜᱩ ᱠᱮᱫᱟ, ᱥᱟᱶᱛᱮ ᱴᱨᱟᱭᱯᱚᱰ ᱦᱚᱧ ᱤᱫᱤ ᱞᱮᱫᱟ, ᱪᱮᱫᱟᱜ ᱡᱮ ᱴᱨᱟᱭᱯᱚᱰ ᱛᱤᱧ ᱥᱩᱴᱤᱝ ᱮᱫ ᱠᱟᱱᱟ᱾ ᱠᱷᱩᱫᱤᱧ ᱠᱤᱨᱤᱧ ᱟᱹᱜᱩ ᱠᱮᱫᱟ, ᱨᱟᱹᱱᱩᱧ ᱠᱤᱨᱤᱧ ᱟᱹᱜᱩ ᱠᱮᱫᱟ, ᱱᱤᱛᱚᱜ ᱫᱚ ᱞᱚᱴᱟ ᱪᱟᱣᱞᱤ ᱟᱨ ᱪᱟᱞᱟᱜ ᱠᱟᱠᱟ ᱛᱟᱠᱚ ᱴᱷᱮᱡ, ᱠᱟᱠᱟ ᱛᱟᱠᱚ ᱴᱷᱮᱡ ᱪᱟᱞᱟᱣ ᱠᱟᱛᱮ ᱦᱟᱺᱰᱤᱧ ᱞᱚᱴᱟ, ᱦᱟᱺᱰᱤ ᱞᱚᱴ ᱠᱟᱛᱮᱧ ᱪᱟᱞᱟᱜᱼᱟ᱾ ᱫᱮᱞᱟ᱾ ᱛᱚ ᱜᱟᱭᱥ, ᱱᱚᱣᱟ ᱠᱟᱱᱟ ᱦᱟᱺᱰᱤ, ᱱᱚᱣᱟ ᱠᱟᱱᱟ ᱠᱷᱩᱫᱤ, ᱱᱚᱣᱟ ᱠᱟᱱᱟ ᱨᱟᱹᱱᱩ, ᱟᱨ ᱛᱟᱭᱚᱢ ᱨᱤᱧ ᱞᱚᱴ ᱠᱟᱜᱼᱟ, ᱱᱚᱣᱟ ᱫᱚ ᱦᱩᱭᱱᱟ ᱪᱟᱣᱞᱤ᱾ ᱟᱨ ᱛᱚᱵᱮ ᱱᱚᱣᱟ ᱜᱮ ᱱᱤᱛᱚᱜ ᱫᱚᱧ ᱤᱫᱤᱭᱟ᱾ ᱛᱚᱵᱮ ᱫᱮᱞᱟ ᱪᱟᱞᱟᱜ ᱟᱵᱚᱱ, ᱮᱠᱵᱟᱨ ᱥᱤᱫᱷᱟᱹ ᱵᱚᱱ ᱪᱟᱞᱟᱜᱼᱟ᱾ हम मालूम है तेरे बाप को मत सिखा, चल। ᱛᱚ ᱜᱟᱭᱥ, ᱧᱮᱞ ᱯᱮ ᱤᱧᱟᱹᱜ ᱛᱤ ᱨᱮ ᱞᱟᱹᱰᱩ, ᱟᱨ ᱱᱚᱣᱟ ᱞᱟᱹᱰᱩ ᱫᱚ ᱠᱷᱩᱥᱠᱷᱟᱵᱽᱨᱤ ᱨᱮᱜᱮ ᱠᱟᱱᱟ᱾ ᱪᱮᱫᱟᱜ ᱠᱷᱩᱥᱠᱷᱟᱵᱽᱨᱤ? ᱦᱮᱸ, ᱦᱳᱭ, ᱦᱮᱡ ᱱᱟᱭᱟ ᱛᱮᱦᱮᱧ ᱦᱮᱡ ᱱᱟ, ᱛᱮᱦᱮᱧ ᱥᱮ ᱦᱚᱞᱟ ᱦᱮᱡ ᱱᱟ, ᱵᱟᱹᱧ ᱵᱟᱲᱟᱭᱟ᱾ ᱛᱚᱵᱮ ᱤᱧ ᱦᱚᱣᱟᱜ ᱧᱩᱛᱩᱢ, ᱢᱟᱱᱮ, ᱦᱮᱡ ᱨᱟᱹᱥᱠᱟᱹ ᱛᱮ ᱱᱚᱣᱟ ᱞᱟᱹᱰᱩ ᱫᱚᱧ ᱡᱚᱢ ᱫᱟ᱾ ᱧᱮᱞ ᱯᱮ, ᱢᱟᱱᱮ, ᱚᱠᱟ ᱠᱚᱨᱮᱱᱟᱜ ᱞᱟᱹᱰᱩ ᱟᱹᱜᱩ ᱠᱟᱜ ᱵᱟᱹᱧ ᱵᱟᱲᱟᱭᱟ᱾ ᱟᱪᱪᱷᱟ᱾ ᱛᱚ ᱜᱟᱭᱥ, ᱠᱟᱠᱟ ᱛᱟᱠᱚ ᱴᱷᱮᱱ ᱦᱮᱡ ᱮᱱᱟ, ᱢᱮᱱᱠᱷᱟᱱ ᱠᱟᱠᱟ ᱛᱟᱠᱚ ᱵᱟᱹᱱᱩᱜ ᱠᱚᱣᱟ, ᱚᱠᱟ ᱥᱮᱫ ᱵᱟᱝ ᱠᱚ ᱪᱟᱞᱟᱣᱮᱱ᱾ ᱯᱩᱨᱟᱹ ᱚᱲᱟᱜ ᱡᱟᱦᱟᱸ ᱢᱮᱱᱟᱜᱼᱟ, ᱡᱚᱛᱚ ᱠᱷᱟᱹᱞᱤ ᱠᱚ ᱵᱟᱹᱜᱤ ᱦᱚᱴᱚ ᱠᱟᱣᱫᱟ᱾ ᱧᱮᱞ ᱯᱮ, ᱚᱲᱟᱜ ᱠᱚ ᱡᱚᱛᱚ ᱠᱚ ᱥᱤᱧ ᱪᱟᱵᱟᱣ ᱠᱟᱜᱼᱟ᱾ ᱧᱮᱞ ᱯᱮ, ᱡᱚᱛᱚ ᱚᱲᱟᱜ ᱠᱚ ᱥᱤᱧ ᱪᱟᱵᱟᱣ ᱠᱟᱜᱼᱟ᱾ ᱧᱮᱞ ᱯᱮ, ᱫᱟᱠᱟ ᱚᱲᱟᱜ ᱠᱚ ᱟᱨ ᱱᱤᱭᱟᱹ ᱚᱲᱟᱜ ᱠᱚ, ᱡᱚᱛᱚ ᱚᱲᱟᱜ ᱠᱚ ᱥᱤᱧ ᱪᱟᱵᱟᱣ ᱠᱟᱜᱼᱟ᱾ ᱠᱷᱟᱛᱚᱢ᱾ ᱵᱟᱭ ᱵᱟᱭ, ᱴᱟᱴᱟ, ᱜᱩᱰ ᱵᱟᱭ, ᱜᱟᱭᱟ᱾ ᱚᱠᱟᱛᱮ ᱵᱟᱝ ᱠᱚ ᱪᱟᱞᱟᱣ ᱠᱟᱱ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱡᱟᱨᱜᱤᱱ ᱫᱚᱧ ᱫᱚᱦᱚ ᱦᱚᱴᱚ ᱠᱟᱫᱟ ᱵᱟᱨᱟᱱᱰᱟ ᱨᱮᱜᱮ, ᱟᱨᱤᱧ ᱪᱟᱞᱟᱜ ᱠᱟᱱᱟ ᱱᱤᱛᱚᱜ ᱫᱚ ᱚᱲᱟᱜ ᱛᱤᱧ ᱪᱟᱞᱟᱜᱼᱟ᱾ ᱟᱹᱭᱩᱵ ᱵᱮᱞᱟ ᱦᱤᱡᱩᱜᱼᱟ, ᱟᱹᱭᱩᱵ ᱵᱮᱞᱟ ᱦᱮᱡ ᱠᱟᱛᱮ ᱯᱚᱭᱥᱟᱧ ᱮᱢ ᱦᱚᱴᱚ ᱠᱚᱣᱟ᱾ ᱦᱮ ᱜᱟᱭᱥ, ᱛᱚᱵᱮ ᱱᱤᱛᱚᱜ ᱫᱚ ᱦᱩᱭᱩᱜ ᱠᱟᱱᱟ ᱟᱹᱭᱩᱵ ᱵᱮᱞᱟ, ᱟᱹᱭᱩᱵ ᱵᱮᱞᱟᱭ ᱱᱟᱭᱟ ᱱᱤᱛᱚᱜ ᱫᱚ᱾ ᱟᱨ ᱛᱚᱵᱮ ᱱᱤᱛᱚᱜ ᱫᱚ ᱪᱮᱫ ᱤᱧ ᱪᱤᱠᱟᱹᱭᱟ ᱵᱟᱲᱟᱭ ᱯᱮ? ᱱᱤᱛᱚᱜ ᱫᱚᱧ ᱠᱟᱹᱢᱤ ᱥᱟᱹᱫᱟᱭᱟ, ᱪᱮᱫᱟᱜ ᱡᱮ ᱤᱧ ᱵᱟᱵᱟᱭ ᱪᱟᱞᱟᱣ ᱠᱟᱱᱟ ᱠᱟᱹᱢᱤ ᱛᱮ᱾ ᱟᱨ ᱤᱧ ᱵᱟᱵᱟᱭ ᱦᱤᱡᱩᱜ ᱠᱷᱟᱡ ᱟᱹᱭᱩᱵᱚᱜ ᱟᱭ, ᱧᱤᱫᱟᱹᱜ ᱟᱭ, ᱚᱱᱟ ᱠᱷᱟᱹᱛᱤᱨ ᱛᱮ ᱤᱧ ᱫᱚ ᱱᱤᱛᱚᱜ ᱫᱚ ᱠᱟᱹᱢᱤ ᱥᱟᱹᱛ ᱦᱩᱭᱤᱧᱟ᱾ ᱛᱚᱵᱮ ᱛᱷᱟᱹᱨᱤ ᱵᱟᱹᱴᱤ ᱜᱟᱥᱟᱣ ᱦᱩᱭᱤᱧᱟ, ᱛᱷᱟᱹᱨᱤ ᱵᱟᱹᱴᱤ ᱜᱟᱥᱟᱣ ᱥᱟᱯᱷᱟ ᱠᱟᱛᱮ ᱫᱚ ᱚᱲᱟᱜ ᱡᱚᱜ ᱦᱩᱭᱤᱧᱟ, ᱚᱲᱟᱜ ᱡᱚᱜ ᱠᱟᱛᱮ ᱨᱟᱪᱟ ᱡᱚᱜ ᱦᱩᱭᱤᱧᱟ, ᱨᱟᱪᱟ ᱡᱚᱜ ᱠᱟᱛᱮ ᱫᱟᱜ ᱤᱧ ᱟᱹᱜᱩᱭᱟ᱾ ᱛᱚᱵᱮ ᱫᱮᱞᱟ ᱠᱟᱹᱢᱤ ᱥᱟᱹᱛ ᱠᱟᱜ ᱞᱮᱜᱮ᱾ ᱛᱚ ᱪᱮᱫ ᱥᱟᱯᱷᱟᱭ ᱦᱩᱭᱩᱜᱼᱟ ᱚᱱᱟᱧ ᱥᱤᱢ ᱯᱮ ᱧᱮᱞᱮ ᱠᱟᱱᱟ ᱥᱟᱞᱟ, ᱱᱚᱰᱮ ᱫᱟᱠᱟ ᱵᱟᱹᱱᱩᱜᱼᱟ, ᱫᱟᱠᱟ ᱚᱸᱰᱮᱧ ᱮᱢᱟᱜ ᱠᱚ ᱛᱟᱦᱮᱱᱟ, ᱚᱸᱰᱮ ᱠᱚ ᱡᱚᱢ ᱪᱟᱵᱟ ᱠᱮᱫᱟ᱾ ᱛᱚᱵᱮ ᱱᱚᱣᱟ ᱟᱨ ᱱᱚᱣᱟ ᱜᱮ ᱥᱟᱯᱷᱟᱭ ᱦᱩᱭᱩᱜᱼᱟ᱾ ᱥᱟᱯᱷᱟ ᱠᱟᱛᱮ ᱥᱟᱯᱷᱟᱭᱟᱹᱧ ᱟᱨ ᱱᱤᱛᱚᱜ ᱛᱷᱚᱲᱟ ᱜᱟᱱ ᱫᱟᱜ ᱤᱧ ᱟᱹᱜᱩᱭᱟ, ᱱᱤᱛᱚᱜ ᱫᱟᱜ ᱟᱹᱜᱩ ᱠᱟᱛᱮ ᱤᱧ ᱥᱟᱯᱷᱟᱭᱟᱹᱧ ᱱᱚᱣᱟ᱾ रुको जरा, सबर करो। बोला धक्का मुक्की नहीं करने का, आराम से लेने का। हाँ। ᱤᱧ ᱦᱟᱸᱰᱮ ᱪᱮᱫ ᱞᱮᱠᱟᱧ ᱜᱷᱟᱥᱟᱣ ᱠᱮᱫᱟ ᱟᱨ ᱱᱩᱭ ᱱᱚᱰᱮ ᱪᱮᱫ ᱞᱮᱠᱟᱭ ᱜᱷᱟᱥᱟᱣ ᱫᱟ, ᱫᱩᱲᱩᱵ ᱫᱩᱲᱩᱵ ᱠᱟᱛᱮ ᱜᱷᱟᱥᱟᱣ ᱫᱟ, ᱧᱮᱞᱮ ᱯᱮ᱾ ᱦᱟᱱᱮ ᱧᱮᱞ ᱠᱮᱫᱮ ᱯᱮ, ᱫᱩᱲᱩᱵ ᱫᱩᱲᱩᱵ ᱠᱟᱛᱮ ᱜᱷᱟᱥᱟᱣ ᱫᱟ ᱯᱩᱨᱟᱹ᱾ ᱟᱨ ᱱᱚᱛᱮ ᱫᱚᱭ ᱞᱟᱸᱫᱟᱭᱮᱫᱟ᱾ ᱧᱮᱞᱮ ᱯᱮ, ᱧᱮᱞᱮ ᱯᱮ᱾ ᱱᱚᱛᱮ ᱜᱷᱟᱥᱟᱣ ᱫᱟ, ᱱᱚᱛᱮᱭ ᱞᱟᱸᱫᱟᱭᱮᱫᱟ, ᱱᱚᱛᱮ ᱜᱷᱟᱥᱟᱣ ᱫᱟ, ᱱᱚᱛᱮᱭ ᱞᱟᱸᱫᱟᱭᱮᱫᱟ᱾ ᱪᱮᱫᱟᱜ ᱮᱢ ᱞᱟᱸᱫᱟᱭᱮᱫᱟ? ᱟᱨ ᱱᱚᱝᱠᱟ ᱫᱚ ᱫᱩᱲᱩᱵ ᱠᱟᱛᱮ ᱫᱚ ᱪᱮᱫᱟᱜ ᱮᱢ ᱜᱷᱟᱥᱟᱣ ᱫᱟ? ᱦᱮᱸ? ᱚᱱᱟ ᱵᱟᱝ ᱢᱟᱹᱭᱞᱟᱹᱜᱼᱟ ᱚᱱᱟ ᱠᱷᱩᱱᱴᱤ? ᱢᱟᱹᱭᱞᱟᱹᱜᱼᱟ᱾ ᱢᱟᱹᱭᱞᱟᱹᱜᱼᱟ, ᱦᱮᱸ? ᱤᱧ ᱫᱩᱲᱩᱵ ᱫᱩᱲᱩᱵ ᱠᱟᱛᱮᱧ ᱜᱷᱟᱥᱟᱣ ᱠᱟᱫᱟ? ᱦᱮᱸ᱾ ᱚᱠᱟᱨᱮᱢ ᱧᱮᱞ ᱠᱤᱫᱤᱧᱟ? ᱱᱚᱝᱠᱟ ᱫᱚ ᱵᱟᱝ᱾ ᱚᱱᱠᱟ ᱜᱮ ᱟᱢ ᱦᱚᱸ ᱜᱷᱟᱥᱟᱣ ᱢᱮ ᱫᱩᱲᱩᱵ ᱠᱟᱛᱮ᱾ ᱱᱚᱸᱰᱮ ᱫᱩᱲᱩᱵ ᱠᱟᱱᱟᱭ, ᱫᱩᱲᱩᱵ ᱠᱟᱛᱮ ᱜᱷᱟᱥᱟᱣ ᱫᱟ᱾ ᱮᱢᱱᱤ ᱜᱷᱟᱥᱟᱣ ᱫᱟ᱾ ᱚᱱᱟ ᱜᱷᱟᱥᱟᱣ ᱟᱹᱨᱩᱭ ᱢᱮ, ᱟᱨᱚ ᱜᱷᱟᱥᱟᱣᱟ᱾ ᱮᱢᱱᱤᱢ ᱜᱷᱟᱥᱟᱣ ᱠᱟᱜ? ᱢᱟᱥᱮ ᱜᱷᱟᱥᱟᱣ ᱢᱮ, ᱜᱷᱟᱥᱟᱣ ᱨᱩᱣᱟᱹᱲ ᱢᱮ᱾ ᱮᱲᱮ ᱮᱲᱮ, ᱮᱲᱮ ᱮᱲᱮ ᱜᱷᱟᱥᱟᱣ ᱫᱟ᱾ ᱟᱞᱚᱢ ᱜᱷᱟᱥᱟᱣᱟ, ᱩᱱᱠᱩ ᱠᱚ ᱦᱟᱸᱜ ᱜᱷᱟᱥᱟᱣᱟ᱾ ᱥᱟᱹᱨᱤᱱᱟᱜ ᱜᱷᱟᱥᱟᱣ ᱨᱩᱣᱟᱹᱲ ᱠᱮᱫ ᱭᱟ᱾ ᱟᱭ ᱜᱳ, ᱟᱭ ᱜᱳ᱾ ᱢᱟ ᱜᱷᱟᱥᱟᱣ ᱢᱮ, ᱜᱷᱟᱥᱟᱣ ᱪᱟᱵᱟᱭ ᱢᱮ᱾ ᱟᱨ ᱟᱢ ᱜᱚᱜᱚ ᱦᱤᱡᱩᱜᱼᱟ, ᱵᱟᱝᱠᱷᱟᱡ ᱫᱟᱞ ᱢᱮᱭᱟ᱾ ᱥᱟᱞᱟ ᱢᱩᱸᱰᱨᱤ ᱜᱮ ᱵᱟᱢ ᱥᱟᱯᱷᱟᱣ ᱠᱟᱜᱼᱟ ᱱᱤᱛ ᱫᱷᱟᱹᱵᱤᱡ, ᱚᱱᱠᱟᱭ ᱢᱮᱛᱟᱢᱟ᱾ ᱚᱴᱳ ᱦᱤᱡᱩᱜ ᱠᱟᱱᱟ ᱭᱟ᱾ ᱦᱮᱡ, ᱚᱴᱳ ᱦᱤᱡᱩᱜ ᱠᱟᱱᱟ᱾ ᱤᱧ ᱢᱮᱱᱫᱟ ᱯᱟᱥᱮᱡ ᱪᱮᱫ ᱪᱚᱝ ᱦᱤᱡᱩᱜ ᱠᱟᱱᱟ᱾ ᱯᱩᱨᱟᱹ ᱚᱴᱳ ᱯᱟᱨᱚᱢ ᱪᱟᱞᱟᱜ ᱠᱟᱱᱟ᱾ ᱞᱟᱜᱟᱹ ᱪᱟᱞᱟᱣ ᱮᱱᱟ ᱵᱷᱟᱹᱭ᱾ ᱜᱟᱭᱥ, ᱤᱧ ᱫᱚ ᱱᱤᱛᱚᱜ ᱫᱚᱧ ᱦᱮᱡ ᱥᱮᱴᱮᱨ ᱠᱟᱱᱟ ᱥᱠᱩᱞ ᱚᱲᱟᱜ ᱨᱮᱭᱟᱜ᱾ ᱟᱨ ᱱᱚᱝᱠᱟ ᱥᱠᱩᱞ ᱚᱲᱟᱜ ᱨᱮ ᱡᱟᱦᱟᱸ ᱫᱚ ᱱᱚᱜᱼᱚᱭ ᱯᱟᱹᱥᱤ ᱜᱚᱡᱚᱜ ᱞᱟᱹᱜᱤᱫ ᱡᱷᱟᱹᱞᱤ ᱢᱮᱱᱟᱜᱼᱟ, ᱧᱮᱞ ᱠᱮᱫᱟ ᱯᱮ? ᱯᱩᱨᱟᱹ ᱯᱟᱹᱥᱤ ᱜᱚᱡᱚᱜ ᱞᱟᱹᱜᱤᱫ ᱡᱷᱟᱹᱞᱤ ᱢᱮᱱᱟᱜᱼᱟ᱾ ᱟᱨ ᱱᱚᱰᱮ ᱪᱮᱫ ᱠᱚ ᱠᱷᱮᱞᱟᱭᱮᱫᱟ ᱤᱧ ᱫᱚᱧ ᱵᱟᱰᱟᱭᱟ, ᱵᱟᱹᱧ ᱵᱟᱰᱟᱭᱟ᱾ ᱠᱚᱢᱮᱱᱴ ᱨᱮᱯᱮ ᱞᱟᱹᱭᱟ ᱪᱮᱫ ᱠᱚ ᱠᱷᱮᱞᱟᱭᱮᱫᱟ ᱱᱚᱰᱮ᱾ ᱤᱧ ᱫᱚᱧ ᱜᱩᱱᱟᱹᱱᱟ ᱯᱟᱹᱥᱤ ᱜᱚᱡᱚᱜ ᱞᱟᱹᱜᱤᱫ ᱠᱚ ᱟᱠᱟᱣ ᱠᱟᱜᱼᱟ ᱯᱟᱥᱮ᱾ ᱟᱨ ᱤᱧ ᱫᱚ ᱱᱚᱰᱮ ᱫᱚᱧ ᱫᱩᱲᱩᱵᱚᱜᱼᱟ, ᱱᱚᱰᱮ ᱫᱚᱠᱚ ᱟᱠᱟᱭᱟ ᱡᱷᱟᱹᱸᱰᱤ, ᱱᱚᱰᱮ ᱫᱚ ᱡᱷᱟᱹᱸᱰᱤ ᱠᱚ ᱟᱠᱟᱭᱟ᱾ ᱟᱨ ᱱᱚᱰᱮ ᱫᱚ ᱠᱟᱱᱟ ᱵᱷᱩᱜᱟᱹᱜ᱾ ᱱᱚᱰᱮᱱᱟᱜ ᱵᱷᱩᱜᱟᱹᱜ ᱵᱟᱝ, ᱥᱟᱭᱮᱱᱴᱤᱥᱴ ᱦᱚᱸ ᱵᱟᱠᱚ ᱯᱟᱛᱟᱣ ᱠᱟᱜᱼᱟ ᱡᱮ ᱱᱚᱰᱮᱱᱟᱜ ᱵᱷᱩᱜᱟᱹᱜ ᱚᱠᱟ ᱥᱮᱫ ᱪᱟᱞᱟᱣ ᱮᱱᱟ᱾ ᱟᱪᱪᱷᱟ᱾ ᱵᱟᱯᱨᱮ, ᱟᱨ ᱱᱤᱭᱟᱹ ᱪᱟᱯᱚᱞ ᱫᱚ ᱢᱤᱫᱴᱮᱡ ᱫᱚ ᱚᱠᱚᱭ ᱠᱩᱢᱵᱽᱲᱩ ᱟᱹᱜᱩ ᱟᱠᱟᱫ ᱱᱚᱰᱮ ᱠᱚ ᱫᱚᱦᱚ ᱟᱠᱟᱫ? ᱵᱟᱯ ᱨᱮ ᱵᱟᱯ᱾ ᱛᱷᱩᱴ᱾ ᱵᱟᱯ, ᱱᱤᱭᱟᱹ ᱫᱚ ᱠᱟᱱᱟ ᱜᱟᱨᱰᱮᱱ, ᱱᱤᱭᱟᱹ ᱫᱚ ᱠᱟᱱᱟ ᱜᱟᱨᱰᱮᱱ᱾ ᱟᱨ ᱜᱟᱨᱰᱮᱱ ᱨᱮᱭᱟᱜ ᱯᱷᱩᱞ ᱧᱮᱞ ᱯᱮ ᱵᱷᱟᱹᱭ, ᱠᱟ ᱠᱷᱟᱛᱨᱟ᱾ ᱱᱤᱭᱟᱹ ᱫᱚ ᱪᱮᱫ ᱯᱷᱩᱞ ᱠᱚ ᱢᱮᱛᱟᱜᱼᱟ, ᱱᱤᱭᱟᱹ ᱪᱮᱫ ᱵᱟᱦᱟ ᱠᱚ ᱢᱮᱛᱟᱜᱼᱟ ᱵᱟᱹᱧ ᱵᱟᱰᱟᱭᱟ᱾ ᱵᱟᱹᱠᱤ ᱛᱤᱱᱟᱹᱜ ᱧᱮᱞᱚᱜ ᱠᱟᱱᱟ ᱡᱚᱛᱚ ᱢᱮᱱᱟᱜᱼᱟ᱾ ᱱᱤᱭᱟᱹ ᱫᱚ ᱜᱩᱣᱟᱹ ᱫᱟᱨᱮ ᱠᱚ ᱢᱮᱱᱟᱜᱼᱟ, ᱵᱟᱜᱟᱱ ᱠᱚ ᱢᱮᱱᱟᱜᱼᱟ᱾ ᱱᱤᱭᱟᱹ ᱫᱚᱠᱚ ᱢᱮᱛᱟᱜᱼᱟ ᱜᱟᱨᱰᱮᱱ, ᱜᱟᱨᱰᱮᱱ᱾ ᱟᱨ ᱜᱟᱨᱰᱮᱱ ᱦᱚᱸᱠᱚ ᱚᱞ ᱠᱟᱜᱼᱟ ᱱᱚᱰᱮ, ᱯᱷᱞᱟᱣᱟᱨ ᱜᱟᱨᱰᱮᱱ᱾ ᱢᱟᱱᱮ ᱦᱟᱱᱰᱮ ᱪᱮᱛᱟᱱ ᱨᱮᱠᱚ ᱚᱞ ᱠᱟᱜᱼᱟ, ᱦᱟᱱᱮ ᱧᱮᱞ ᱠᱮᱫᱟ ᱯᱮ? ᱯᱷᱩᱞᱚᱱᱤ ᱵᱟᱜᱤᱪᱟ, ᱯᱷᱞᱟᱣᱟᱨ ᱜᱟᱨᱰᱮᱱ᱾ ᱱᱚᱣᱟ ᱫᱚ ᱦᱩᱭᱱᱟ ᱱᱟᱣᱟ ᱴᱚᱭᱞᱮᱴ, ᱟᱨ ᱱᱚᱣᱟᱴᱟᱜ ᱫᱚ ᱦᱩᱭᱱᱟ ᱢᱟᱨᱮ ᱧᱚᱜ ᱴᱚᱭᱞᱮᱴ, ᱱᱚᱣᱟ ᱫᱚ ᱦᱩᱭᱱᱟ ᱢᱟᱨᱮ ᱩᱛᱟᱹᱨᱟᱜ ᱴᱚᱭᱞᱮᱴ᱾ ᱱᱚᱣᱟᱴᱟᱜ ᱨᱮᱫᱚ ᱤᱧ, ᱢᱟᱱᱮ ᱟᱞᱮ ᱯᱟᱲᱦᱟᱜ ᱚᱠᱛᱮ ᱡᱚᱠᱷᱚᱱ ᱱᱚᱣᱟᱴᱟᱜ ᱛᱟᱦᱮᱸ ᱠᱟᱱᱟ, ᱤᱱᱟᱹ ᱛᱟᱭᱚᱢ ᱱᱚᱣᱟᱴᱟᱜ ᱫᱚ 2021 ᱨᱮᱠᱚ ᱵᱮᱱᱟᱣ ᱠᱟᱫᱟ, ᱤᱱᱟᱹ ᱛᱟᱭᱚᱢ ᱦᱟᱱᱟᱴᱟᱜ ᱫᱚ 2022 ᱨᱮᱠᱚ ᱵᱮᱱᱟᱣ ᱠᱟᱫᱟ᱾ ᱟᱪᱪᱷᱟ᱾ ᱟᱨ ᱱᱚᱜᱼᱚᱭ ᱧᱮᱞ ᱯᱮ ᱵᱷᱟᱹᱭ, ᱨᱟᱹᱭ ᱟᱲᱟᱜ ᱠᱚ ᱪᱟᱥ ᱠᱟᱜᱼᱟ ᱯᱩᱨᱟᱹ ᱥᱠᱩᱞ ᱨᱮ᱾ ᱢᱟᱱᱮ ᱥᱠᱩᱞ ᱨᱮ ᱡᱚᱠᱷᱚᱱ ᱫᱟᱠᱟ ᱠᱚ ᱮᱢᱟ ᱠᱚᱣᱟ, ᱛᱚᱠᱷᱚᱱ ᱱᱤᱭᱟᱹ ᱠᱚ ᱩᱛᱩ ᱠᱚᱣᱟ ᱟᱨ ᱠᱚ ᱮᱢᱟ ᱠᱚᱣᱟ᱾ ᱨᱟᱦᱮᱲ ᱠᱚ ᱢᱮᱱᱟᱜᱼᱟ ᱵᱷᱟᱹᱭ, ᱟᱨ ᱚᱸᱰᱮ ᱠᱟᱨᱞᱟ ᱠᱚ ᱢᱮᱱᱟᱜᱼᱟ, ᱦᱟᱯᱮᱧ ᱩᱫᱩᱜ ᱯᱮᱭᱟ᱾ ᱯᱩᱨᱟᱹ ᱠᱟᱨᱞᱟ ᱠᱚ ᱢᱮᱱᱟᱜᱼᱟ, ᱧᱮᱞ ᱞᱮᱫᱟ ᱵᱷᱟᱹᱭ, ᱮᱱᱟᱱᱚᱜ ᱤᱧ ᱧᱮᱞ ᱞᱮᱫᱟ᱾ ᱚᱸᱰᱮ ᱧᱮᱞ ᱯᱮᱭᱟ ᱵᱚᱭᱦᱟ, ᱠᱟᱨᱞᱟ ᱢᱮᱱᱟᱜᱼᱟ, ᱠᱟᱨᱞᱟ, ᱠᱟᱨᱞᱟ, ᱠᱟᱨᱞᱟ ᱡᱷᱟᱴᱟ, ᱠᱟᱨᱞᱟ᱾ ᱱᱟᱦᱤ᱾ ᱛᱚᱵᱮ ᱜᱟᱛᱮ ᱠᱚ, ᱵᱷᱤᱰᱤᱭᱳ ᱫᱚ ᱱᱚᱰᱮ ᱫᱷᱟᱹᱵᱤᱡ ᱤᱧ ᱵᱮᱱᱟᱣ ᱮᱫᱟ᱾ ᱪᱮᱫᱟᱜ ᱡᱮ ᱛᱮᱦᱮᱧ ᱚᱲᱟᱜ ᱠᱷᱚᱱ ᱮᱴᱟᱜ ᱥᱮᱫ ᱵᱟᱦᱨᱮ ᱜᱮ ᱵᱟᱹᱧ ᱪᱟᱞᱟᱣᱟ, ᱚᱲᱟᱜ ᱨᱮᱜᱮᱧ ᱛᱟᱦᱮᱸ ᱠᱟᱱᱟ᱾ ᱚᱲᱟᱜ ᱨᱮᱜᱮ ᱰᱮᱞ ᱰᱮᱞ ᱥᱤᱢ ᱞᱮᱠᱟᱧ ᱚᱵᱚᱨ ᱠᱟᱱ ᱛᱟᱦᱮᱱᱟ᱾ ᱛᱚ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱡ ᱥᱮ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱛᱚ ᱯᱞᱤᱡ ᱭᱟᱨ ᱪᱮᱱᱮᱞ ᱥᱟᱵᱥᱠᱨᱟᱭᱤᱵ ᱠᱟᱛᱮ ᱛᱷᱚᱲᱟ ᱜᱟᱱ ᱥᱟᱯᱳᱨᱴ ᱟᱹᱧ ᱯᱮ᱾ ᱟᱨ ᱫᱷᱟᱫᱨᱟ ᱦᱟᱴᱟᱜ ᱫᱟᱨᱮ ᱨᱮ ᱫᱮᱡᱚᱜ ᱞᱟᱹᱜᱤᱫ ᱫᱚ ᱟᱬᱜᱚᱣᱟᱹᱧ ᱯᱮ᱾ ᱟᱪᱪᱷᱟ᱾ ᱠᱚ ᱞᱟᱜᱟᱣ ᱠᱟᱜᱼᱟ᱾ ᱱᱤᱭᱟᱹ ᱢᱟᱱᱮ ᱱᱤᱭᱟᱹ ᱜᱮᱴ ᱫᱚ ᱤᱧ ᱞᱟᱜᱟᱣ ᱠᱟᱜᱼᱟ᱾ ᱤᱧ ᱦᱚᱦᱟᱜ ᱦᱚᱸ ᱪᱮᱫ ᱞᱮᱠᱟᱧ ᱞᱟᱜᱟᱣ ᱠᱮᱫᱟ, ᱵᱟᱦᱨᱮ ᱠᱷᱚᱡ ᱠᱚ ᱞᱟᱜᱟᱣ ᱠᱟᱜ ᱦᱚᱲ ᱫᱚ ᱤᱧ ᱫᱚ ᱵᱷᱤᱛᱤᱨ ᱨᱮ ᱤᱧ ᱜᱤᱧ ᱵᱚᱞᱚᱭᱮᱱᱟ ᱟᱨᱤᱧ ᱞᱟᱜᱟᱣ ᱠᱟᱫᱟ, ᱢᱟᱱᱮ ᱤᱧ ᱜᱤᱧ ᱮᱥᱮᱫ ᱮᱱᱟ ᱟᱨ ᱩᱰᱩᱠᱚᱜ ᱡᱟᱭᱜᱟ ᱵᱟᱹᱱᱩᱜᱼᱟ᱾ ᱛᱚᱵᱮ ᱱᱤᱛ ᱛᱷᱚᱲᱟ ᱜᱟᱱᱤᱧ ᱚᱪᱚᱜ ᱧᱚᱜᱟ ᱟᱨᱤᱧ ᱩᱰᱩᱠᱚᱜᱼᱟ᱾ ᱟᱨ ᱦᱮᱸ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮᱭᱟ, ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸᱯᱮ ᱫᱟᱵᱟᱣ ᱜᱚᱫ ᱠᱟᱜᱼᱟ᱾ हम मालूम है, तेरे बाप को मत सिखा, चल।